ᱞᱟᱭᱤᱵᱷ ᱥᱴᱟᱨᱴ ᱱᱳᱴᱤᱯᱷᱤᱠᱮᱥᱚᱱ ᱦᱮᱡ ᱟᱠᱟᱱᱟ᱾ ᱛᱚ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱠᱟᱹᱱᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱞᱟᱭᱤᱵᱷ ᱥᱮᱥᱚᱱ ᱨᱮ ᱢᱮᱱᱟᱭᱟ᱾ ᱛᱚ ᱦᱚᱞᱟ ᱡᱟᱦᱟᱸ ᱴᱚᱯᱤᱠ ᱤᱫᱤ ᱠᱟᱛᱮ ᱵᱚᱱ ᱰᱤᱵᱮᱴ ᱞᱮᱫ ᱛᱟᱦᱮᱸᱫ ᱥᱮ ᱜᱟᱞᱚᱪ ᱞᱮᱫᱟ ᱵᱚᱱ, ᱛᱚ ᱚᱱᱟ ᱥᱟᱛᱟᱢ ᱠᱚ ᱤᱫᱤ ᱠᱟᱛᱮ ᱜᱮ ᱡᱟᱦᱟᱸᱭ ᱡᱟᱦᱟᱱᱟᱜ ᱠᱩᱠᱞᱤ ᱛᱮᱭᱟᱜ ᱛᱟᱦᱮᱱ ᱛᱟᱯᱮᱭᱟ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱷᱚᱱᱟᱜ ᱯᱮ ᱡᱚᱭᱮᱱ ᱫᱟᱲᱮᱭᱟᱜᱼᱟ ᱟᱨ ᱥᱚᱨᱟᱥᱚᱨᱤ ᱟᱵᱚᱱᱟᱜ ᱠᱟᱛᱷᱟ ᱵᱚᱱ ᱫᱚᱦᱚ ᱫᱟᱲᱮᱭᱟᱜᱼᱟ᱾ ᱡᱟᱦᱟᱸ ᱛᱤᱱᱟᱹᱜ ᱜᱮ ᱠᱩᱠᱞᱤ ᱛᱮᱱᱟᱜ ᱛᱟᱦᱮᱸ ᱠᱟᱱ ᱛᱟᱵᱚᱱᱟ, ᱚᱱᱟ ᱥᱟᱶᱛᱮ ᱡᱟᱦᱟᱸ ᱛᱤᱱᱟᱹᱜ ᱜᱮ ᱰᱟᱣᱩᱴ ᱢᱮᱱᱟᱜ ᱛᱟᱵᱚᱱᱟ, ᱡᱟᱦᱟᱱᱟᱜ ᱜᱮ ᱠᱚᱥᱪᱮᱱ ᱛᱟᱦᱮᱱᱟ, ᱚᱱᱟ ᱵᱚᱱ ᱫᱚᱦᱚ ᱫᱟᱲᱮᱭᱟᱜᱼᱟ᱾ ᱟᱨ ᱚᱱᱟ ᱥᱟᱶᱛᱮ ᱱᱚᱣᱟ ᱞᱟᱭᱤᱵᱷ ᱥᱮᱥᱚᱱ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱚᱱᱟ ᱥᱟᱶᱛᱮ ᱞᱟᱭᱤᱵᱷ ᱠᱚ ᱧᱮᱞᱮᱫ ᱛᱟᱵᱚᱱᱟ ᱱᱤᱛ 11 ᱡᱚᱱ, ᱟᱨ ᱞᱤᱝᱠ ᱰᱤᱥᱠᱨᱤᱯᱥᱚᱱ ᱨᱮ ᱢᱮᱱᱟᱜᱼᱟ᱾ ᱛᱚ ᱡᱟᱦᱟᱸᱭ ᱠᱚ ᱡᱚᱭᱮᱱ ᱥᱟᱱᱟᱭᱮᱫ ᱵᱚᱱᱟ, ᱡᱚᱭᱮᱱᱚᱜᱼᱟ ᱵᱚᱱ, ᱟᱨ ᱚᱱᱟ ᱥᱟᱶᱛᱮ ᱡᱟᱦᱟᱸᱭ ᱠᱚᱣᱟᱜ ᱠᱩᱠᱞᱤ ᱛᱟᱦᱮᱸ ᱠᱟᱱ ᱛᱟᱵᱚᱱᱟ, ᱛᱚ ᱚᱱᱟ ᱠᱩᱠᱞᱤ ᱵᱚᱱ ᱫᱚᱦᱚ ᱫᱟᱲᱮᱭᱟᱜᱼᱟ᱾ ᱚᱱᱟ ᱥᱟᱶᱛᱮ ᱟᱵᱚ ᱥᱟᱶᱛᱮ ᱢᱮᱱᱟᱭᱟ ᱟᱹᱫᱤᱵᱟᱹᱥᱤ ᱵᱤᱜᱽᱜᱟᱱ ᱢᱚᱧᱪ ᱠᱷᱚᱱᱟᱜ ᱢᱟᱹᱱ ᱨᱚᱵᱤᱱ ᱜᱚᱢᱠᱮ ᱛᱟᱹᱠᱤᱱ᱾ ᱜᱚᱢᱠᱮ, ᱦᱚᱞᱟ ᱡᱟᱦᱟᱸ ᱵᱷᱤᱰᱤᱭᱳ ᱟᱲᱟᱜ ᱦᱩᱭᱱᱟ, ᱚᱱᱟ ᱛᱟᱭᱚᱢ ᱟᱭᱢᱟ ᱦᱚᱲᱟᱜ ᱟᱭᱢᱟ ᱜᱟᱱ ᱠᱚᱥᱪᱮᱱ ᱛᱟᱦᱮᱸ ᱠᱟᱱᱟ, ᱚᱱᱟ ᱥᱟᱶᱛᱮ ᱟᱭᱢᱟ ᱨᱚᱠᱚᱢᱟᱜ ᱠᱚᱢᱮᱱᱴ ᱦᱚᱸ ᱛᱟᱦᱮᱸ ᱠᱟᱱᱟ, ᱡᱟᱦᱟᱸ ᱫᱚ ᱱᱮᱜᱮᱴᱤᱵᱷ, ᱯᱚᱡᱮᱴᱤᱵᱷ, ᱚᱱᱟ ᱥᱟᱶᱛᱮ ᱟᱭᱢᱟ ᱦᱚᱲ ᱢᱚᱛ ᱦᱚᱸ ᱢᱮᱱᱟᱜ ᱠᱚᱣᱟ, ᱟᱭᱢᱟ ᱦᱚᱲ ᱥᱟᱨᱦᱟᱣ ᱦᱚᱸᱠᱚ ᱪᱟᱞ ᱮᱫᱟ᱾ ᱜᱚᱢᱠᱮ, ᱡᱟᱦᱟᱸᱭ ᱠᱚ ᱢᱟᱱᱮ ᱢᱚᱛ ᱵᱟᱹᱪᱩᱜ ᱠᱚᱣᱟ, ᱩᱱᱠᱩ ᱠᱚ ᱤᱫᱤ ᱠᱟᱛᱮ ᱢᱟᱱᱮ ᱪᱮᱫ ᱵᱤᱱ ᱢᱮᱱᱟ? ᱦᱳᱭ, ᱩᱱᱠᱩ ᱠᱚ ᱤᱫᱤ ᱠᱟᱛᱮ ᱫᱚ ᱱᱚᱣᱟ ᱜᱤᱧ ᱞᱟᱹᱭ ᱛᱟᱵᱚᱱᱟ᱾ ᱡᱚᱛᱚ ᱠᱚᱜᱮ ᱤᱧ ᱯᱟᱦᱴᱟ ᱥᱮᱫ ᱠᱷᱚᱱ ᱦᱚᱸ ᱵᱷᱤᱰᱤᱭᱳ ᱨᱮ ᱠᱚᱢᱮᱱᱴ ᱞᱟᱹᱜᱤᱫ ᱛᱮ ᱟᱨ ᱥᱟᱹᱜᱩᱱ ᱫᱟᱨᱟᱢ ᱛᱟᱦᱮᱸᱭᱮᱱᱟ ᱩᱱᱠᱩ ᱞᱟᱹᱜᱤᱫ᱾ ᱟᱨ ᱡᱟᱦᱟᱸ ᱠᱚ ᱠᱚᱢᱮᱱᱴ ᱠᱚᱧ ᱯᱟᱲᱦᱟᱣ ᱠᱮᱜᱼᱟ, ᱟᱹᱰᱤ ᱜᱟᱱ ᱦᱚᱲ ᱵᱮᱥ ᱵᱮᱥ, ᱟᱹᱰᱤ ᱜᱟᱱ ᱦᱚᱲ ᱵᱩᱡᱽ ᱨᱮᱱᱟᱜ ᱵᱚ ᱨᱤᱠᱟᱹ ᱟᱠᱟᱫᱼᱟ, ᱟᱹᱰᱤ ᱜᱟᱱ ᱦᱚᱲ ᱵᱮᱥ ᱵᱮᱥ ᱠᱩᱠᱞᱤ ᱵᱚ ᱫᱚᱦᱚ ᱟᱠᱟᱫᱼᱟ᱾ ᱦᱳᱭ ᱥᱮ, ᱤᱧ ᱯᱟᱦᱴᱟ ᱥᱮᱫ ᱠᱷᱚᱱ ᱩᱱᱠᱩ ᱢᱟ ᱥᱟᱭ ᱥᱟᱭ ᱡᱚᱦᱟᱨᱤᱧ ᱵᱟᱲᱟᱭ ᱦᱚᱪᱚᱭᱮᱫ ᱠᱚᱣᱟ ᱟᱨ ᱥᱟᱶᱛᱮ ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱱᱤᱛ ᱦᱚᱸ ᱠᱚᱱᱯᱷᱤᱭᱩᱡᱽ ᱨᱮ ᱢᱮᱱᱟᱜ ᱵᱚᱱᱟ, ᱦᱮᱸ ᱥᱮ? ᱟᱨ ᱟᱹᱰᱤ ᱜᱟᱱ ᱦᱚᱲᱟᱜ ᱢᱤᱫᱴᱮᱱ ᱯᱟᱹᱛᱭᱟᱹᱣ ᱢᱮᱱᱟᱜᱼᱟ ᱜᱟᱹᱦᱤᱨ ᱡᱮ ᱡᱟᱦᱟᱸ ᱴᱚᱯᱤᱠ ᱤᱫᱤ ᱠᱟᱛᱮ ᱵᱚ ᱨᱚᱯᱚᱲ ᱠᱟᱱ ᱛᱟᱦᱮᱱ ᱫᱚ ᱢᱮᱱᱟᱜ ᱠᱚᱣᱟ ᱢᱮᱱᱛᱮ ᱤᱱᱠᱟᱹ ᱢᱤᱫᱴᱮᱱ ᱵᱚ ᱫᱟᱹᱵᱤᱭᱮᱫᱼᱟ, ᱦᱮᱸ ᱥᱮ? ᱟᱨ ᱟᱹᱰᱤ ᱜᱟᱱ ᱱᱚᱣᱟ ᱦᱚᱸᱠᱚ ᱞᱟᱹᱭᱮᱫᱼᱟ ᱠᱚ ᱡᱮ ᱨᱚᱵᱤ ᱫᱚ ᱚᱱᱠᱟᱱᱟᱜ ᱯᱟᱞᱞᱟ ᱨᱮ ᱵᱟᱭ ᱯᱟᱲᱟᱣ ᱠᱟᱱᱟ, ᱦᱮᱸ ᱥᱮ? ᱛᱚ ᱚᱱᱟᱛᱮ ᱯᱟᱥᱮᱡ ᱩᱱᱤ ᱵᱟᱭ ᱵᱩᱡᱷᱟᱹᱣᱮᱫᱼᱟ᱾ ᱛᱚ ᱚᱱᱟ ᱯᱟᱞᱞᱟ ᱨᱮ ᱤᱧ ᱢᱟ ᱥᱟᱱᱟᱭᱤᱧ ᱠᱟᱱ ᱜᱮᱭᱟ, ᱦᱳᱭ ᱥᱮ? ᱟᱫᱚ ᱚᱱᱟ ᱜᱮᱛᱚ ᱤᱧ ᱠᱷᱚᱡᱚᱜ ᱠᱟᱱᱟ, ᱚᱱᱟᱛᱮ ᱳᱯᱮᱱ ᱪᱮᱞᱮᱧᱡᱽ ᱤᱧ ᱫᱚᱦᱚ ᱟᱠᱟᱫ ᱡᱚᱛᱚ ᱦᱚᱲ ᱴᱷᱮᱱ᱾ ᱥᱟᱶ, ᱰᱟᱹᱱ ᱥᱟᱶ ᱛᱮᱦᱚᱸ ᱟᱨ ᱡᱟᱦᱟᱸᱭ ᱚᱡᱷᱟ ᱠᱩᱢᱵᱽᱲᱩ ᱢᱮᱱᱟᱜ ᱟᱠᱟᱫ ᱠᱚᱣᱟ, ᱩᱱᱠᱩ ᱴᱷᱮᱱ ᱦᱚᱸ ᱤᱧᱟᱹᱜ ᱳᱯᱮᱱ ᱪᱮᱞᱮᱧᱡᱽ ᱫᱚᱦᱚ ᱟᱠᱟᱱᱟ᱾ ᱟᱯᱮ ᱴᱷᱮᱱ ᱡᱩᱫᱤ ᱚᱱᱟᱜᱮ ᱫᱟᱲᱮ ᱢᱮᱱᱟᱜ ᱛᱟᱯᱮᱭᱟ, ᱵᱚᱸᱜᱟ ᱡᱟᱯᱟᱲ ᱦᱚᱪᱚ ᱥᱮ ᱵᱚᱸᱜᱟ ᱡᱟᱯᱟᱲ ᱠᱚ ᱠᱷᱚᱱ ᱵᱟᱧᱪᱟᱣ ᱞᱟᱹᱜᱤᱫ ᱡᱟᱦᱟᱸ ᱯᱮ ᱠᱟᱹᱢᱤᱭᱮᱫ ᱛᱟᱵᱚᱱᱟ, ᱦᱮᱸ ᱥᱮ? ᱛᱟᱦᱚᱞᱮ ᱢᱟ ᱤᱧ ᱪᱮᱛᱟᱱ ᱨᱮ ᱡᱟᱯᱟᱲ ᱨᱮᱱᱟᱜ ᱪᱮᱥᱴᱟᱭ ᱛᱟᱵᱚᱱ ᱯᱮ, ᱠᱩᱨᱩᱢᱩᱴᱩᱭ ᱛᱟᱵᱚᱱ ᱯᱮ᱾ ᱧᱮᱞᱮᱫ ᱤᱧ᱾ ᱚᱱᱟ ᱥᱟᱶᱛᱮ ᱱᱚᱰᱮ ᱠᱚᱢᱮᱱᱴ ᱮᱫᱟᱭ, ᱜᱳᱯᱤ ᱵᱚᱭᱦᱟ ᱠᱚᱢᱮᱱᱴ ᱮᱫᱟᱭ᱾ ᱦᱮᱸ ᱜᱚᱝᱠᱮ, ᱚᱱᱟ ᱥᱟᱶᱛᱮ ᱠᱚᱢᱮᱱᱴ ᱠᱚ ᱠᱤᱪᱷᱩ ᱦᱟᱛᱟᱣ ᱦᱩᱭ ᱞᱮᱱᱜᱮ᱾ ᱱᱚᱰᱮ ᱜᱳᱯᱤ ᱵᱚᱭᱦᱟ ᱠᱚᱢᱮᱱᱴ ᱮᱫ ᱛᱟᱵᱚᱱᱟᱭ, "ᱫᱟᱫᱟ, ᱱᱚᱣᱟ ᱜᱷᱚᱴᱚᱱᱟ ᱫᱚ ᱚᱠᱟ ᱨᱮᱱᱟᱜ ᱠᱟᱱᱟ?" ᱦᱳᱭ, ᱦᱳᱭ, ᱱᱚᱣᱟ ᱫᱚ ᱵᱟᱝᱞᱟᱫᱮᱥ ᱯᱚᱱᱚᱛ ᱨᱮᱱᱟᱜ, ᱟᱨ ᱫᱤᱱᱟᱡᱽᱯᱩᱨ ᱰᱤᱥᱴᱨᱤᱠᱴ ᱨᱮᱱᱟᱜ ᱠᱟᱱᱟ᱾ ᱛᱷᱟᱱᱟ ᱫᱚ ᱠᱚᱨᱟ ᱨᱳᱞ, ᱪᱮᱫ ᱱᱟᱦᱟᱜ, ᱪᱮᱫ ᱨᱳᱞ? ᱥᱟᱨᱟ ᱨᱳᱞ ᱥᱮ ᱪᱮᱫ ᱦᱟᱸᱜ ᱚᱱᱠᱟ ᱠᱟᱱᱟ᱾ ᱟᱨ ᱵᱩᱲᱦᱤ ᱠᱩᱲᱤ ᱟᱛᱳ ᱨᱮᱱᱟᱜ ᱠᱟᱱᱟ᱾ ᱦᱮᱸ, ᱦᱮᱸ᱾ ᱵᱟᱝᱞᱟᱫᱮᱥ ᱱᱤᱭᱟᱹ ᱫᱚ ᱜᱷᱚᱴᱚᱱᱟ ᱠᱟᱱᱟ᱾ ᱟᱨ ᱱᱚᱣᱟ ᱡᱟᱦᱟᱸ ᱜᱷᱚᱴᱚᱱᱟ ᱦᱩᱭ, ᱱᱚᱣᱟ ᱫᱚ ᱚᱱᱟ ᱥᱟᱶᱛᱮ ᱡᱟᱦᱟᱸᱭ ᱠᱚ ᱞᱟᱭᱤᱵᱷ ᱥᱮᱥᱚᱱ ᱨᱮ ᱡᱚᱭᱮᱱ ᱥᱟᱱᱟᱭᱮᱫ ᱵᱚᱱᱟ, ᱛᱚ ᱞᱤᱝᱠ ᱰᱤᱥᱠᱨᱤᱯᱥᱚᱱ ᱨᱮ ᱢᱮᱱᱟᱜᱼᱟ, ᱦᱤᱡᱩᱜ ᱛᱟᱵᱚᱱ ᱯᱮ, ᱡᱚᱭᱮᱱᱚᱜ ᱛᱟᱵᱚᱱ ᱯᱮ, ᱟᱵᱚ ᱠᱚᱣᱟᱜ ᱠᱩᱠᱞᱤ ᱛᱮᱭᱟᱜ ᱫᱚᱦᱚᱭ ᱛᱟᱵᱚᱱ ᱯᱮ᱾ ᱛᱚ ᱜᱚᱝᱠᱮ, ᱚᱱᱟ ᱛᱟᱭᱚᱢ ᱠᱚᱱᱴᱤᱱᱤᱭᱩ ᱤᱫᱤ ᱜᱟᱱᱚᱜᱼᱟ᱾ ᱟᱪᱪᱷᱟ᱾ ᱟᱨ ᱚᱸᱰᱮ ᱟᱨ ᱢᱤᱫᱴᱮᱱ, ᱫᱮᱵᱟᱥᱤᱥ ᱵᱟᱹᱵᱩ, ᱟᱢ ᱦᱚᱭᱛᱳ ᱱᱳᱴᱤᱥ ᱮᱢ ᱪᱚ ᱦᱟᱸᱜ ᱵᱟᱝ ᱪᱚ, ᱦᱮᱸ ᱥᱮ? ᱛᱚ ᱢᱤᱫᱴᱮᱱ ᱡᱤᱱᱤᱥ ᱱᱳᱴᱤᱥ ᱢᱮ, ᱚᱸᱰᱮ ᱡᱟᱦᱟᱸᱭ ᱫᱤᱠᱩ ᱠᱚᱠᱚ ᱨᱚᱲᱮᱫᱼᱟ ᱥᱮ, ᱛᱚ ᱱᱚᱝᱠᱟ ᱦᱚᱸ ᱵᱩᱡᱩᱜᱚᱜ ᱡᱮ ᱩᱱᱠᱩ ᱵᱚᱫᱱᱟᱢ ᱞᱟᱹᱜᱤᱫ᱾ ᱟᱵᱟᱨ ᱢᱤᱫᱴᱮᱱ ᱡᱤᱱᱤᱥ ᱤᱧᱟᱹᱜ ᱡᱟᱦᱟᱸ ᱰᱟᱣᱩᱴ ᱦᱤᱡᱩᱜ ᱠᱟᱱᱟ ᱥᱮ, ᱚᱸᱰᱮ ᱧᱮᱞ ᱢᱮ ᱦᱟᱸᱜ, ᱡᱩᱫᱤ ᱟᱵᱚ ᱦᱚᱸ ᱟᱵᱚ ᱥᱮᱴᱮᱨᱚᱜ ᱠᱟᱱ ᱠᱷᱟᱱ, ᱧᱮᱞᱚᱜᱚᱜᱼᱟ, ᱦᱩᱭ ᱫᱟᱲᱮᱭᱟᱜᱼᱟ, ᱟᱹᱰᱤ ᱜᱟᱱ ᱦᱚᱲ ᱠᱩᱠᱞᱤ ᱨᱮᱦᱚᱸ ᱠᱚ ᱚᱞ ᱟᱠᱟᱫ ᱠᱚ ᱡᱮ ᱚᱸᱰᱮᱱᱟᱜ ᱚᱱᱟ ᱰᱟᱹᱱ ᱠᱟᱛᱷᱟ ᱫᱟᱱᱟᱝ ᱨᱮ ᱪᱮᱫ ᱪᱮᱫ ᱠᱚ ᱢᱚᱱᱮᱭᱟ, ᱦᱮᱸ ᱥᱮ? ᱛᱚ ᱚᱸᱰᱮ ᱫᱚ ᱡᱟᱦᱟᱸ ᱞᱮᱠᱟ ᱤᱧᱤᱧ ᱵᱩᱡᱷᱟᱹᱣᱮᱫᱼᱟ ᱥᱮ ᱜᱩᱱᱟᱹᱱᱚᱜ ᱠᱟᱱᱟ, ᱡᱮ ᱚᱸᱰᱮ ᱦᱩᱭ ᱫᱟᱲᱮᱭᱟᱜᱼᱟ ᱡᱟᱭᱜᱟ ᱡᱚᱢᱤ ᱨᱮᱱᱟᱜ ᱡᱟᱦᱟᱱᱟᱜ ᱮᱴᱠᱮᱴᱚᱬᱮ ᱛᱟᱦᱮᱸ ᱫᱟᱲᱮᱭᱟᱜᱼᱟ, ᱞᱟᱹᱲᱦᱟᱹᱭ ᱛᱟᱯᱟᱢ ᱛᱟᱦᱮᱸ ᱫᱟᱲᱮᱭᱟᱜᱼᱟ, ᱡᱟᱭᱜᱟ ᱡᱚᱢᱤ ᱮᱲᱮ ᱦᱚᱪᱚ ᱞᱟᱹᱜᱤᱫ, ᱮᱲᱮ ᱵᱷᱩᱲᱩᱡ ᱠᱚ ᱞᱟᱹᱜᱤᱫ ᱛᱮ ᱱᱚᱣᱟ ᱢᱤᱫᱴᱮᱱ ᱵᱚᱫᱱᱟᱢᱮᱫ, ᱚᱱᱟ ᱦᱩᱭ ᱫᱟᱲᱮᱭᱟᱜᱼᱟ᱾ ᱫᱚᱥᱟᱨ ᱱᱚᱣᱟ ᱦᱩᱭ ᱫᱟᱲᱮᱭᱟᱜᱼᱟ, ᱩᱱᱠᱩᱣᱟᱜ ᱦᱚᱭᱛᱳ ᱯᱟᱨᱤᱵᱟᱨᱤᱠ ᱡᱟᱦᱟᱱᱟᱜ ᱫᱚᱱᱫᱚ ᱢᱮᱱᱟᱜᱼᱟ ᱟᱛᱳ ᱴᱚᱞᱟ ᱨᱮ, ᱦᱳᱭ ᱥᱮ? ᱛᱚ ᱱᱚᱝᱠᱟ ᱦᱩᱭ ᱫᱟᱲᱮᱭᱟᱜᱼᱟ᱾ ᱵᱟᱠᱷᱟᱱ ᱱᱚᱝᱠᱟ ᱦᱚᱸ ᱦᱩᱭ ᱫᱟᱲᱮᱭᱟᱜᱼᱟ, ᱯᱟᱥᱮᱡ ᱪᱚ ᱩᱱᱠᱩ ᱫᱚ ᱮᱴᱟᱜ ᱫᱷᱚᱨᱚᱢ ᱥᱮᱫ ᱠᱚ ᱪᱟᱞᱟᱜ ᱠᱟᱱᱛᱮ ᱦᱚᱭᱛᱳ ᱱᱚᱝᱠᱟᱱ ᱞᱮᱠᱟᱱ ᱠᱚ ᱠᱟᱰᱨᱟᱭᱮᱫ ᱠᱚᱣᱟ, ᱱᱚᱣᱟ ᱦᱚᱸ ᱦᱩᱭ ᱫᱟᱲᱮᱭᱟᱜᱼᱟ, ᱦᱮᱸ ᱥᱮ? ᱟᱹᱰᱤ ᱞᱮᱠᱟᱱ ᱡᱤᱱᱤᱥ ᱦᱩᱭ ᱫᱟᱲᱮᱭᱟᱜᱼᱟ᱾ ᱢᱮᱱᱠᱷᱟᱱ ᱩᱱᱠᱩᱣᱟᱜ ᱡᱟᱦᱟᱸ, ᱟᱨ ᱢᱤᱫᱴᱮᱱ ᱠᱟᱛᱷᱟ ᱚᱸᱰᱮᱧ ᱟᱸᱡᱚᱢ ᱠᱮᱜᱼᱟ, ᱡᱟᱦᱟᱸ ᱫᱚᱠᱚ ᱢᱮᱱᱫᱟ, ᱟᱯᱮ ᱫᱚ ᱢᱤᱫ ᱫᱷᱟᱣ ᱠᱟᱛᱮ ᱯᱮ ᱰᱟᱹᱱᱟᱹᱜᱼᱟ, ᱤᱱᱟᱹ ᱛᱟᱭᱚᱢ ᱪᱮᱫ ᱟᱯᱮ, ᱤᱱᱟᱹ ᱛᱟᱭᱚᱢ ᱦᱟᱹᱨᱤ ᱟᱨᱚ ᱪᱤᱞᱤ ᱪᱤᱞᱤ ᱡᱟᱱᱣᱟᱨ ᱠᱚ ᱵᱮᱱᱟᱜᱼᱟ, ᱚᱱᱠᱟᱱᱟᱜ ᱪᱮᱫ ᱜᱮ ᱢᱮᱡᱤᱠ ᱵᱟᱹᱱᱩᱜ ᱟᱱᱟᱝ, ᱚᱱᱟ ᱫᱚ ᱚᱥᱚᱢᱵᱷᱚᱵ ᱠᱟᱛᱷᱟ ᱠᱟᱱᱟ, ᱦᱳᱭ ᱥᱮ᱾ ᱚᱱᱟ ᱫᱚ ᱚᱱᱟ ᱥᱟᱭᱮᱱᱴᱤᱯᱷᱤᱠ ᱯᱷᱤᱞᱢ ᱠᱚᱨᱮ ᱜᱮᱵᱚ ᱧᱮᱞ ᱵᱟᱲᱟ ᱟᱠᱟᱫᱼᱟ, ᱥᱚᱢᱵᱷᱚᱵ ᱚᱱᱟ ᱫᱚ ᱵᱟᱲᱟᱭ ᱜᱮᱭᱟᱵᱚ, ᱢᱮᱱᱠᱷᱟᱱ ᱨᱤᱭᱮᱞ ᱨᱮᱫᱚ ᱚᱱᱠᱟᱱᱟᱜ ᱪᱮᱫ ᱜᱮ ᱵᱟᱹᱱᱩᱜ ᱟᱱᱟᱝ, ᱦᱮᱸ ᱥᱮ᱾ ᱛᱚ ᱚᱱᱟᱛᱮ ᱚᱱᱟ ᱠᱚ ᱡᱤᱱᱤᱥ ᱫᱚ ᱵᱚᱦᱚᱜ ᱠᱷᱚᱱ ᱵᱚ ᱩᱰᱩᱠ ᱠᱟᱜ ᱢᱟ, ᱚᱱᱠᱟᱱᱟᱜ ᱪᱮᱫ ᱜᱮ ᱵᱟᱭ ᱦᱩᱭ ᱫᱟᱲᱮᱭᱟᱜᱼᱟ᱾ ᱢᱤᱫᱴᱮᱱ ᱢᱟᱹᱱᱢᱤ ᱡᱟᱱᱣᱟᱨ ᱠᱚᱫᱚ ᱟᱨᱦᱚᱸ ᱩᱱᱤ ᱢᱟᱹᱱᱢᱤ ᱚᱱᱟ ᱠᱚᱫᱚ ᱚᱱᱟ ᱥᱟᱶᱛᱮ ᱢᱤᱫᱴᱟᱝ ᱵᱷᱤᱰᱤᱭᱳ, ᱚᱱᱠᱟᱱᱟᱜ ᱜᱮ ᱥᱤᱢᱤᱞᱟᱨ ᱵᱷᱤᱰᱤᱭᱳ ᱧᱮᱞᱚᱜ ᱠᱟᱱ ᱛᱟᱦᱮᱸᱱᱟ, ᱡᱟᱦᱟᱸ ᱨᱮᱫᱚ ᱢᱟᱱᱮ ᱩᱱᱠᱩ ᱠᱚ ᱱᱟᱴᱚᱠ ᱛᱷᱨᱩ ᱛᱮᱠᱚ ᱫᱮᱠᱷᱟᱭ ᱫᱟᱠᱚ, ᱢᱟᱱᱮ ᱩᱱᱠᱩ ᱚᱵᱷᱤᱱᱚᱭᱮᱫᱼᱟ ᱠᱚ ᱥᱟᱭᱮᱫ ᱚᱱᱟ ᱵᱷᱤᱰᱤᱭᱳ ᱠᱷᱚᱱᱟᱜ ᱚᱱᱠᱟ ᱵᱟᱲᱟᱭᱚᱜ ᱠᱟᱱᱟ᱾ ᱛᱚ ᱚᱱᱟ ᱵᱷᱤᱰᱤᱭᱳ ᱦᱟᱸᱜ ᱤᱧ ᱞᱚᱜᱚᱱ ᱥᱟᱺᱦᱤᱡ ᱜᱮ ᱥᱚᱫᱚᱨᱟᱹᱧ ᱦᱟᱸᱜ᱾ ᱟᱪᱪᱷᱟ, ᱟᱪᱪᱷᱟ, ᱚᱱᱟ ᱵᱷᱤᱰᱤᱭᱳ ᱫᱚ ᱵᱟᱹᱧ ᱧᱮᱞ ᱠᱟᱜᱼᱟ, ᱮᱱᱠᱷᱟᱱ ᱰᱟᱣᱩᱱᱞᱳᱰ ᱛᱟᱞᱟᱝ ᱢᱮ, ᱡᱟᱦᱟᱸ ᱠᱟᱛᱮ ᱤᱧ ᱧᱮᱞ ᱫᱟᱲᱮᱭᱟᱜᱼᱟ, ᱡᱟᱦᱟᱸ ᱞᱤᱝᱠ ᱵᱷᱮᱡᱟᱭ ᱢᱮ᱾ ᱦᱮᱸ, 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 ᱦᱮᱸ᱾ ᱛᱚ ᱱᱚᱣᱟ ᱠᱚ ᱠᱟᱱᱟ, ᱟᱨ ᱡᱩᱫᱤ ᱥᱟᱹᱨᱤ ᱥᱟᱹᱨᱤ ᱜᱮ ᱫᱤᱠᱩ ᱦᱚᱛᱮᱡ ᱛᱮ ᱡᱩᱫᱤ ᱟᱵᱚ ᱥᱟᱱᱛᱟᱲ ᱛᱤᱨᱞᱟᱹ ᱦᱚᱯᱚᱱ ᱥᱮ ᱚᱸᱰᱮ ᱨᱮᱱ ᱥᱟᱱᱛᱟᱲ ᱡᱩᱫᱤ ᱱᱚᱝᱠᱟ ᱠᱚ ᱱᱟᱦᱟᱪᱟᱨ ᱦᱚᱪᱚᱜ ᱠᱟᱱᱟ ᱥᱮ ᱰᱟᱹᱱ ᱧᱩᱛᱩᱢ ᱛᱮ ᱳᱭ ᱢᱤᱫᱴᱮᱱ ᱠᱚ ᱫᱳᱥᱮᱫ ᱠᱚ, ᱦᱮᱸ ᱥᱮ, ᱱᱩᱠᱩ ᱪᱮᱛᱟᱱ ᱨᱮ ᱢᱤᱫᱴᱮᱱ ᱰᱟᱹᱱ ᱧᱩᱛᱩᱢ ᱛᱮ ᱱᱩᱠᱩ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱦᱮᱸ ᱥᱮ᱾ ᱛᱚ ᱱᱚᱣᱟ ᱤᱫᱤ ᱠᱟᱛᱮ ᱟᱵᱚ ᱵᱟᱝᱞᱟᱫᱮᱥ ᱨᱮᱱ ᱥᱟᱱᱛᱟᱲ ᱴᱷᱮᱱ ᱤᱧᱟᱹᱜ ᱟᱨᱫᱟᱥ ᱱᱮᱦᱚᱨ, ᱦᱮᱸ ᱥᱮ, ᱡᱮ ᱟᱵᱚ ᱱᱚᱣᱟ ᱠᱚ ᱤᱫᱤ ᱠᱟᱛᱮ ᱠᱟᱹᱴᱤᱡ ᱞᱟᱦᱟ ᱦᱤᱡᱩᱜ ᱛᱟᱵᱚᱱ ᱯᱮ᱾ ᱟᱨ ᱛᱤᱦᱤᱧ ᱟᱨ ᱢᱤᱫᱴᱮᱱ ᱱᱚᱣᱟ ᱥᱟᱶ ᱥᱟᱶ ᱨᱮ ᱢᱤᱫᱴᱮᱱ ᱠᱟᱛᱷᱟ ᱞᱟᱹᱭ ᱥᱟᱱᱟᱧ ᱠᱟᱱᱟ, ᱡᱟᱦᱟᱸ ᱫᱚ ᱟᱵᱚ ᱱᱩᱠᱩ ᱯᱟᱹᱴᱷᱩᱣᱟᱹ ᱡᱩᱣᱟᱹᱱ ᱠᱚ ᱤᱫᱤ ᱠᱟᱛᱮ ᱞᱟᱹᱭ ᱥᱟᱱᱟᱧ ᱠᱟᱱᱟ ᱛᱷᱚᱲᱟ ᱱᱚᱰᱮ, ᱪᱮᱫᱟᱜ ᱥᱮ ᱩᱱᱠᱩᱣᱟᱜ ᱦᱚᱸ ᱱᱚᱣᱟ ᱨᱮ ᱢᱮᱱᱟᱜ ᱠᱟᱜᱼᱟ, ᱟᱹᱰᱤ ᱜᱟᱱ ᱡᱟᱭᱜᱟ ᱨᱮ ᱧᱮᱞ ᱠᱟᱜᱼᱟ ᱵᱮᱥ ᱵᱮᱥ ᱚᱱᱠᱟᱱᱟᱜ ᱡᱤᱱᱤᱥ ᱤᱫᱤ ᱠᱟᱛᱮ ᱵᱚ ᱩᱱᱠᱩ ᱠᱚ ᱵᱤᱨᱳᱫ ᱟᱠᱟᱜᱼᱟ ᱟᱨ ᱠᱚ ᱡᱟᱸᱜᱮ ᱫᱟᱨᱟᱢ ᱟᱠᱟᱜᱼᱟ, ᱦᱮᱸ ᱥᱮ᱾ ᱚᱱᱟ ᱞᱟᱹᱜᱤᱫ ᱟᱹᱰᱤ ᱟᱹᱰᱤ ᱥᱟᱨᱦᱟᱣ ᱟᱵᱚ ᱥᱟᱱᱛᱟᱲ ᱯᱟᱹᱴᱷᱩᱣᱟᱹ ᱡᱩᱣᱟᱹᱱ ᱡᱟᱦᱟᱸ ᱛᱤᱱᱟᱹᱜ ᱢᱮᱱᱟᱜ ᱵᱚᱱᱟ, ᱵᱚᱭᱦᱟ ᱠᱚ, ᱢᱟᱹᱭ ᱠᱚ, ᱦᱮᱸ ᱥᱮ, ᱟᱨ ᱠᱚᱲᱟ ᱠᱚ, ᱠᱩᱲᱤ ᱠᱚ ᱢᱮᱱᱟᱜ ᱵᱚᱱᱟ, ᱡᱟᱦᱟᱸ ᱠᱩᱲᱤ ᱠᱚ, ᱩᱱᱠᱩ ᱴᱷᱮᱱ ᱤᱧᱟᱹᱜ ᱟᱨᱫᱟᱥ, ᱱᱤᱭᱟᱹ ᱢᱟᱲᱟᱝ ᱨᱮᱦᱚᱸᱧ ᱧᱮᱞ ᱵᱟᱲᱟ ᱞᱮᱫᱼᱟ ᱡᱮ ᱟᱵᱚ ᱥᱟᱶᱛᱟ ᱱᱚᱝᱠᱟ ᱨᱮ ᱟᱹᱰᱤ ᱢᱟᱨᱟᱝ ᱮᱯᱷᱮᱠᱴ ᱯᱟᱲᱟᱜ ᱠᱟᱱᱟ ᱚᱨᱠᱮᱥᱴᱟᱨ ᱤᱫᱤ ᱠᱟᱛᱮ, ᱚᱱᱟ ᱨᱮᱦᱚᱸ ᱤᱧᱤᱧ ᱥᱟᱨᱦᱟᱣ ᱞᱮᱫ ᱠᱚᱣᱟ, ᱜᱚᱲᱚᱣᱟᱜ ᱠᱚ ᱛᱟᱦᱮᱱᱟᱹᱧ, ᱦᱮᱸ ᱥᱮ᱾ ᱛᱚ ᱥᱟᱹᱨᱤ ᱥᱟᱹᱨᱤ ᱴᱳᱴᱟᱞ ᱱᱟᱭᱤᱴ ᱱᱚᱝᱠᱟ ᱵᱟᱝ ᱦᱩᱭᱩᱜ ᱪᱟᱹᱦᱤ ᱡᱟᱦᱟᱸ ᱫᱚ᱾ ᱛᱚ ᱚᱱᱮ ᱚᱱᱠᱟ ᱜᱮ ᱩᱱᱠᱩ ᱴᱷᱮᱱ ᱦᱚᱸ ᱱᱚᱣᱟ ᱜᱤᱧ ᱞᱟᱹᱭᱟ ᱡᱮ ᱱᱤᱭᱟᱹ ᱰᱟᱹᱱ ᱰᱟᱹᱯᱟᱹᱱ ᱡᱟᱦᱟᱸ ᱟᱸᱫᱷᱟ ᱯᱟᱹᱛᱭᱟᱹᱣ ᱠᱟᱛᱷᱟ ᱠᱟᱱᱟ, ᱡᱮᱦᱮᱛᱩ ᱚᱞᱚᱜ ᱯᱟᱲᱦᱟᱜ ᱨᱮᱱᱟᱜ ᱠᱟᱛᱷᱟ ᱠᱟᱱᱟ, ᱱᱚᱣᱟ ᱥᱮᱪᱮᱫ ᱨᱮᱱᱟᱜ ᱠᱟᱛᱷᱟ ᱠᱟᱱᱟ ᱥᱮ ᱟᱹᱠᱤᱞ ᱢᱟᱨᱥᱟᱞ ᱵᱟᱹᱛᱤ ᱨᱮᱱᱟᱜ ᱠᱟᱛᱷᱟ ᱠᱟᱱᱟ, ᱮᱱᱠᱷᱟᱱ ᱱᱚᱰᱮ ᱫᱚ ᱡᱩᱣᱟᱹᱱ ᱯᱟᱹᱴᱷᱩᱣᱟᱹ ᱡᱟᱦᱟᱸ ᱢᱮᱱᱟᱜ ᱠᱚᱣᱟ ᱟᱵᱚᱨᱮᱱ ᱥᱟᱱᱛᱟᱲ ᱠᱚ, ᱞᱟᱦᱟ ᱦᱤᱡᱩᱜ ᱛᱟᱵᱚᱱ ᱯᱮ᱾ ᱚᱠᱟᱜ ᱠᱟᱱᱟ ᱯᱮ? ᱚᱱᱟ ᱥᱟᱶᱛᱮ ᱜᱚᱝᱠᱮ ᱟᱵᱤᱱᱟᱜ ᱥᱠᱨᱤᱱ ᱨᱮ ᱠᱚᱢᱮᱱᱴ ᱠᱚᱭ ᱫᱮᱠᱷᱟᱣ ᱮᱫᱟ ᱥᱮ ᱵᱟᱝᱜᱮ? ᱜᱚᱝᱠᱮ, ᱚᱱᱟ ᱥᱟᱶᱛᱮ ᱟᱵᱤᱱᱟᱜ ᱥᱠᱨᱤᱱ ᱨᱮ, ᱦᱮᱸ, ᱵᱟᱭ ᱫᱮᱠᱷᱟᱣᱮᱫᱼᱟ᱾ ᱦᱮᱸ, ᱵᱟᱭ ᱫᱮᱠᱷᱟᱣ ᱮᱫᱟ᱾ ᱚᱱᱟ ᱥᱟᱶᱛᱮ ᱡᱟᱦᱟᱸᱭ ᱠᱚ ᱡᱟᱦᱟᱱᱟᱜ ᱠᱩᱠᱞᱤ ᱛᱮᱭᱟᱜ ᱛᱟᱦᱮᱱ ᱠᱟᱱ ᱛᱟᱵᱚᱱᱟ, ᱟᱵᱚ ᱦᱮᱡ ᱫᱟᱲᱮᱭᱟᱜᱼᱟ ᱵᱚᱱ᱾ ᱢᱟᱱᱮ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱱᱟ ᱥᱟᱶᱛᱮ ᱚᱸᱰᱮ ᱵᱚᱱ ᱠᱷᱚᱱᱟᱜ ᱡᱚᱭᱮᱱ ᱫᱟᱲᱮᱭᱟᱜᱼᱟ ᱵᱚᱱ ᱟᱨ ᱟᱵᱚᱣᱟᱜ ᱠᱩᱠᱞᱤ ᱛᱮᱭᱟᱜ ᱵᱚᱱ ᱫᱚᱦᱚ ᱫᱟᱲᱮᱭᱟᱜᱼᱟ᱾ ᱚᱱᱟ ᱥᱟᱶᱛᱮ ᱠᱟᱞᱤᱪᱚᱨᱚᱱ ᱢᱩᱨᱢᱩ ᱜᱚᱢᱠᱮ ᱛᱟᱹᱠᱤᱱ ᱦᱚᱸᱠᱤᱱ ᱠᱚᱢᱮᱱᱴ ᱮᱫᱟ, ᱟᱹᱵᱤᱱᱟᱜ ᱦᱚᱸ ᱥᱟᱹᱜᱩᱱ ᱫᱟᱨᱟᱢ ᱜᱚᱢᱠᱮ, ᱚᱱᱟ ᱥᱟᱶᱛᱮ ᱟᱹᱵᱤᱱ ᱞᱟᱭᱤᱵᱷ ᱥᱮᱥᱚᱱ ᱨᱮᱵᱤᱱ ᱡᱚᱯᱲᱟᱣ ᱫᱟᱲᱮᱭᱟᱜᱼᱟ᱾ ᱚᱱᱟ ᱥᱟᱶᱛᱮ ᱜᱚᱢᱠᱮ ᱟᱨ ᱢᱤᱫᱴᱮᱱ ᱠᱚᱥᱪᱮᱱ ᱱᱚᱰᱮ ᱦᱤᱡᱩᱜ ᱠᱟᱱᱟ, ᱡᱟᱦᱟᱸᱭ ᱤᱭᱩᱴᱤᱭᱩᱵᱟᱨ ᱠᱚ ᱢᱤᱫ ᱵᱟᱨ ᱢᱮᱱᱟᱜ ᱠᱚᱣᱟ ᱡᱟᱦᱟᱸᱭ ᱫᱚ ᱱᱚᱣᱟ ᱠᱚ ᱢᱮᱱ ᱮᱫᱟ ᱡᱮ ᱱᱚᱝᱠᱟᱱᱟᱜ ᱢᱮᱱᱟᱜᱼᱟ᱾ ᱟᱪᱪᱷᱟ, ᱫᱮᱵᱟᱥᱤᱥ ᱵᱟᱹᱵᱩ, ᱢᱮᱱᱮᱫ ᱤᱧ, ᱠᱟᱛᱷᱟ ᱠᱟᱹᱴᱤᱡ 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 ᱛᱮ ᱦᱤᱡᱩᱜ ᱠᱟᱱᱟ, ᱛᱚ ᱪᱮᱫ ᱫᱚᱦᱲᱟ ᱮᱞᱟᱝ ᱞᱚᱜᱤᱱ ᱠᱮᱭᱟ ᱪᱮᱫ? ᱵᱟᱝᱜᱮ, ᱴᱷᱤᱠ ᱜᱮᱭᱟ, ᱪᱚᱞᱚ ᱮᱱᱠᱷᱟᱱ ᱱᱮᱴᱣᱟᱨᱠ ᱯᱨᱚᱵᱞᱮᱢ ᱛᱟᱦᱮᱸ ᱠᱟᱱᱟ᱾ ᱵᱟᱝᱟ, ᱟᱹᱵᱤᱱᱟᱜ ᱢᱟ ᱦᱟᱸᱜ ᱠᱞᱤᱭᱟᱨ ᱜᱮ ᱟᱸᱡᱚᱢᱚᱜ ᱠᱟᱱᱟ᱾ ᱦᱮᱸ, ᱤᱧ ᱢᱮᱱᱮᱫ ᱛᱟᱦᱮᱸᱫ ᱚᱱᱟ ᱥᱟᱶᱛᱮ ᱢᱤᱫ ᱵᱟᱨ ᱤᱭᱩᱴᱤᱭᱩᱵᱟᱨ ᱵᱚᱭᱦᱟ ᱢᱤᱥᱤ ᱠᱚ ᱢᱮᱱᱟᱜ ᱠᱚ ᱛᱟᱵᱚᱱᱟ ᱥᱮ ᱵᱚᱭᱦᱟ ᱠᱚ ᱢᱮᱱᱟᱜ ᱠᱚᱣᱟ, ᱡᱟᱦᱟᱸᱭ ᱫᱚ ᱱᱚᱣᱟ ᱠᱚ ᱢᱮᱱ ᱮᱫᱟ ᱡᱮ ᱢᱮᱱᱟᱜ ᱠᱚᱣᱟ ᱢᱮᱱᱛᱮ, ᱥᱮ ᱱᱚᱝᱠᱟ ᱵᱟᱹᱲᱤᱡ ᱵᱚᱸᱜᱟ ᱢᱮᱱᱟᱜ ᱠᱚᱣᱟ, ᱛᱚ ᱚᱱᱟ ᱤᱫᱤ ᱠᱟᱛᱮ ᱪᱮᱫ ᱵᱤᱱ ᱢᱮᱱᱟ? ᱮᱠᱵᱟᱨᱮ ᱥᱤᱫᱷᱟᱹ ᱥᱤᱫᱷᱟᱹ ᱱᱚᱣᱟ ᱠᱩᱠᱞᱤ ᱨᱮᱱᱟᱜ ᱛᱮᱞᱟ ᱠᱟᱱᱟ᱾ ᱡᱩᱫᱤ ᱢᱮᱱᱟᱜ ᱠᱚᱣᱟ, ᱚᱠᱟᱨᱮ ᱢᱮᱱᱟᱜ ᱠᱚᱣᱟ? ᱪᱮᱫ ᱞᱮᱠᱟᱨᱮ ᱢᱮᱱᱟᱜ ᱠᱚᱣᱟ? ᱡᱟᱦᱟᱸᱭ ᱵᱚᱱ ᱧᱮᱞ ᱟᱠᱟᱫ ᱠᱚᱣᱟ, ᱡᱩᱫᱤ ᱢᱮᱱᱟᱜ ᱠᱚ ᱠᱷᱟᱱ ᱥᱟᱢᱟᱝ ᱨᱮ ᱪᱮᱫᱟᱜ ᱵᱟᱵᱚ ᱟᱹᱜᱩᱭᱮᱫ ᱠᱚᱣᱟ? ᱟᱨ ᱤᱧ ᱡᱚᱛᱚ ᱠᱷᱚᱱ ᱢᱟᱨᱟᱝ ᱛᱮᱞᱟ ᱢᱟ ᱠᱟᱱᱟ, ᱤᱧ ᱩᱱᱠᱩ ᱴᱷᱮᱱ ᱤᱧ ᱪᱮᱞᱮᱧᱡᱽ ᱤᱧ ᱫᱚᱦᱚᱭᱮᱫᱼᱟ᱾ ᱡᱩᱫᱤ ᱥᱟᱹᱨᱤ ᱥᱟᱹᱨᱤ ᱩᱱᱠᱩᱣᱟᱜ ᱡᱟᱦᱟᱱᱟᱜ ᱚᱱᱠᱟ ᱫᱟᱹᱭᱵᱤᱠ ᱥᱚᱠᱛᱤ, ᱫᱟᱲᱮ, ᱵᱚᱸᱜᱟ ᱫᱟᱲᱮ ᱡᱩᱫᱤ ᱤᱧ ᱨᱮᱠᱚ ᱮᱯᱷᱮᱠᱴ ᱫᱟᱲᱮᱭᱟᱜᱼᱟ, ᱪᱟᱦᱮ ᱞᱟᱹᱭ ᱜᱟᱱᱚᱜᱼᱟ ᱱᱚᱝᱠᱟᱱᱟᱜ ᱡᱩᱫᱤ ᱵᱩᱡᱩᱜᱚᱜᱼᱟ, ᱛᱚ ᱛᱤᱦᱤᱧ ᱧᱮᱞ ᱟᱠᱟᱱᱟ, ᱟᱹᱰᱤ ᱜᱟᱱ ᱚᱱᱠᱟ ᱧᱮᱞ ᱟᱠᱟᱱᱟ, ᱵᱷᱟᱨᱚᱛᱤᱭᱚ ᱵᱤᱜᱽᱜᱟᱱ ᱢᱚᱧᱪᱚ ᱡᱩᱠᱛᱤᱵᱟᱫᱤ ᱥᱚᱢᱤᱛᱤ ᱨᱮᱠᱚ ᱵᱚᱸᱜᱟ ᱫᱟᱲᱮ ᱥᱟᱹᱨᱤ ᱥᱟᱹᱨᱤ ᱟᱢᱮᱢ ᱯᱨᱩᱯᱷ ᱫᱟᱲᱮᱭᱟᱜᱼᱟ ᱥᱮ 25 ᱞᱟᱠᱷ ᱜᱚᱝᱠᱮ, ᱥᱟᱣᱩᱱᱰ ᱵᱟᱝ ᱟᱸᱡᱚᱢᱚᱜ ᱠᱟᱱᱟ᱾ ᱢᱤᱫ ᱴᱚᱲᱟᱝ ᱥᱟᱣᱩᱱᱰ ᱵᱟᱝ ᱟᱸᱡᱚᱢᱚᱜ ᱠᱟᱱᱟ ᱜᱚᱝᱠᱮ᱾ ᱢᱮᱱᱮᱫ ᱛᱟᱦᱮᱸᱫ ᱞᱤᱧ, ᱥᱟᱣᱩᱱᱰ ᱨᱮᱱᱟᱜ ᱯᱨᱚᱵᱞᱮᱢ ᱦᱩᱭᱱᱟ, ᱥᱟᱣᱩᱱᱰ ᱵᱟᱝ ᱟᱸᱡᱚᱢᱚᱜ ᱠᱟᱱᱟ᱾ ᱦᱮᱞᱳ, ᱥᱟᱣᱩᱱᱰ ᱵᱟᱝ ᱟᱸᱡᱚᱢᱚᱜ ᱠᱟᱱᱟ᱾ ᱦᱮᱞᱳ, ᱦᱮᱞᱳ᱾